Hello guys, welcome to new vlog. ᱟᱨ ᱧᱮᱞ ᱫᱟᱲᱮᱭᱟᱹᱧ ᱠᱟᱱᱟ ᱯᱮ, ᱛᱮᱦᱮᱧ ᱱᱚᱜᱼᱚᱭ ᱛᱤᱱᱟᱹᱜ 7 ᱫᱤᱱ ᱦᱩᱭᱱᱟ ᱤᱧ ᱨᱩᱣᱟᱹ ᱨᱮ ᱟᱠᱨᱟᱱᱛᱚ ᱢᱤᱱᱟᱹᱧᱟ ᱟᱨ ᱵᱮᱥ ᱦᱚᱸ ᱵᱟᱹᱧ ᱵᱮᱥᱚᱜ ᱠᱟᱱᱟ᱾ ᱚᱱᱠᱟᱧ ᱨᱩᱣᱟᱹᱜ ᱠᱟᱱᱟ ᱛᱚ ᱯᱩᱨᱟᱹ ᱨᱩᱣᱟᱹ ᱜᱮ ᱵᱟᱭ ᱵᱟᱹᱜᱤᱭᱟᱹᱧ ᱠᱟᱱ ᱛᱟᱦᱮᱸᱫ᱾ ᱨᱩᱣᱟᱹ ᱵᱟᱝ ᱵᱟᱹᱜᱤ ᱯᱚᱨᱮ ᱱᱚᱜᱼᱚᱭ ᱛᱤᱱᱟᱹᱜ ᱫᱤᱱ ᱦᱩᱭᱱᱟ, ᱢᱟᱱᱮ ᱱᱚᱣᱟ ᱟᱵᱚ ᱪᱷᱟᱹᱛᱤ ᱵᱷᱤᱛᱤᱨ ᱨᱮ ᱟᱹᱰᱤᱜᱟᱱ ᱦᱟᱹᱥᱩᱧ ᱠᱟᱱᱟ, ᱛᱚ ᱚᱱᱟ ᱵᱟᱭ ᱪᱟᱵᱟᱜ ᱠᱟᱱ ᱛᱤᱧᱟᱹ᱾ ᱱᱚᱰᱮ ᱰᱟᱠᱛᱚᱨ ᱦᱚᱸ ᱚᱱᱟ ᱞᱮ ᱨᱤᱯᱳᱨᱴ ᱞᱮ ᱮᱢ ᱟᱠᱟᱫ ᱠᱚᱣᱟ, ᱚᱱᱟ ᱦᱚᱸ ᱵᱟᱠᱚ ᱧᱟᱢ ᱫᱟᱲᱮᱭᱟᱜ ᱠᱟᱱᱟ ᱠᱚ ᱪᱮᱫ ᱪᱤᱠᱟᱹ ᱠᱟᱱ ᱛᱤᱧᱟᱹ ᱢᱮᱱᱛᱮ᱾ ᱵᱟᱨᱤᱯᱚᱫᱟ ᱨᱮ ᱢᱮᱱᱟᱜ ᱟᱠᱟᱫ ᱞᱮᱭᱟ ᱱᱤᱛᱚᱜ ᱫᱚ, ᱧᱮᱞ ᱫᱟᱲᱮ ᱠᱟᱱᱟ ᱯᱮ᱾ ᱧᱮᱞ ᱫᱟᱲᱮᱭᱟᱜ ᱠᱟᱱᱟ᱾ ᱛᱮᱦᱮᱧ ᱫᱚ ᱥᱮᱱ ᱦᱩᱭᱩᱜ ᱠᱟᱱᱟ ᱱᱟᱦᱟᱜ, ᱵᱟᱹᱧ ᱧᱮᱞ ᱫᱟᱲᱮ ᱠᱟᱱᱟ᱾ ᱥᱮᱱᱚᱜ ᱴᱟᱭᱤᱢ ᱨᱮ ᱟᱹᱰᱤ ᱫᱩᱠ ᱜᱮ ᱵᱩᱡᱷᱟᱹᱜ ᱠᱟᱱᱟ᱾ ᱨᱟᱱ ᱡᱚᱢ ᱡᱚᱢ ᱛᱮ ᱱᱟᱦᱟᱜ ᱵᱟᱭ ᱪᱟᱵᱟ ᱞᱮᱱ ᱛᱤᱧ ᱜᱮᱭᱟ ᱨᱩᱣᱟᱹ ᱠᱚ᱾ ᱥᱟᱱᱟᱢ ᱠᱚᱯᱮ ᱧᱮᱞ ᱫᱟᱲᱮᱭᱟᱹᱧ ᱠᱟᱱᱟ ᱛᱮᱦᱮᱧ ᱛᱤᱱᱟᱹᱜ ᱤᱧ ᱧᱮᱞᱚᱜ ᱠᱟᱱᱟ ᱨᱳᱜᱟ ᱜᱮ᱾ ᱯᱩᱨᱟᱹ ᱚᱠᱟ ᱰᱮᱧᱡᱟᱨᱟᱥ ᱡᱟᱭᱜᱟ ᱞᱮ ᱦᱮᱡ ᱟᱠᱟᱱᱟ, ᱱᱚᱝᱠᱟᱱ ᱡᱟᱭᱜᱟ ᱨᱮᱞᱮ ᱦᱮᱡ ᱟᱠᱟᱱᱟ᱾ ᱯᱩᱨᱟᱹ ᱱᱚᱣᱟ ᱫᱚ ᱴᱤᱵᱤ ᱣᱟᱨᱰ ᱥᱮᱱᱴᱟᱨ ᱨᱮ ᱢᱮᱱᱟᱜ ᱟᱠᱟᱫ ᱞᱮᱭᱟ᱾ ᱧᱮᱞ ᱫᱟᱲᱮᱭᱟᱜ ᱠᱟᱱᱟ ᱯᱮ, ᱚᱱᱟ ᱢᱟᱲᱟᱝ ᱨᱮ ᱚᱞ ᱟᱠᱟᱱᱟ ᱴᱤᱵᱤ᱾ ᱱᱚᱸᱰᱮ ᱜᱮ ᱤᱧᱟᱹᱜ ᱫᱚ ᱱᱟᱦᱟᱜ ᱨᱤᱯᱳᱨᱴ ᱱᱟᱦᱟᱜ ᱛᱮᱦᱮᱧ ᱠᱚ ᱜᱚᱵᱷᱢᱮᱱᱴ ᱢᱟ ᱨᱤᱯᱳᱨᱴ ᱛᱤᱧ ᱠᱷᱟᱱ ᱤᱭᱟᱹ ᱜᱮ ᱩᱰᱩᱠ ᱠᱟᱱᱟ, ᱱᱮᱜᱮᱴᱤᱵᱷ ᱜᱮ ᱩᱰᱩᱠ ᱠᱟᱱᱟ, ᱟᱨ ᱯᱨᱟᱭᱵᱷᱮᱴ ᱫᱚ ᱯᱚᱡᱮᱴᱤᱵᱷ ᱩᱰᱩᱠ ᱟᱠᱟᱱ ᱛᱤᱧᱟᱹ᱾ ᱚᱱᱟ ᱜᱮ ᱱᱟᱦᱟᱜ ᱪᱮᱫ ᱪᱤᱠᱟᱹ ᱦᱩᱭᱩᱜ ᱠᱟᱱᱟ ᱱᱟᱦᱟᱜ, ᱚᱱᱟᱜᱮ ᱰᱟᱠᱛᱚᱨ ᱱᱟᱦᱟᱜ ᱠᱚ ᱧᱮᱞᱮᱫᱼᱟ ᱠᱚ, ᱨᱟᱱ ᱠᱚᱠᱚ ᱤᱢᱟᱹᱧᱟ ᱱᱟᱦᱟᱜ, ᱡᱚᱢ ᱠᱟᱛᱮᱫ ᱪᱮᱫ ᱞᱮᱠᱟ ᱵᱩᱡᱷᱟᱹᱜ ᱠᱟᱱᱟ, ᱵᱟᱠᱷᱟᱱ ᱱᱮᱠᱥᱴ ᱦᱮᱡ ᱦᱩᱭᱩᱜᱼᱟ ᱱᱟᱦᱟᱜ ᱱᱚᱰᱮ, ᱞᱟᱹᱭ ᱠᱟᱜᱼᱟ ᱠᱚ᱾ ᱟᱨ ᱧᱮᱞ ᱛᱟᱵᱚᱱ ᱯᱮ ᱠᱚᱱᱴᱤᱱᱤᱭᱩ, ᱵᱮᱥᱚᱜ ᱛᱟᱵᱚᱱ ᱵᱤᱱ ᱞᱚᱜᱚᱱ ᱫᱷᱟᱨᱟ᱾ ᱫᱚᱦᱚᱭᱮᱫ ᱟᱹᱧ ᱛᱮᱦᱮᱧᱟᱜ ᱵᱞᱚᱜ ᱫᱚ᱾